ᱛᱮᱦᱮᱧ ᱫᱚ ᱮ, ᱮᱱ ᱟᱨ ᱫᱤ, ᱱᱚᱜᱼᱚ ᱱᱚᱣᱟ ᱯᱮᱭᱟ ᱣᱟᱨᱰ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱛᱚ ᱱᱚᱜᱼᱚ ᱱᱚᱣᱟ ᱯᱮᱭᱟ ᱣᱟᱨᱰ ᱫᱚ ᱚᱠᱟ ᱠᱚ ᱢᱮᱛᱟᱜ ᱠᱟᱱᱟ ᱥᱮ ᱪᱮᱫ ᱠᱚ ᱢᱮᱛᱟᱜ ᱠᱟᱱᱟ? ᱛᱟᱦᱞᱮ ᱱᱚᱰᱮ ᱚᱞ ᱦᱩᱭ ᱠᱟᱱᱟ ᱮ, ᱮᱱ, ᱫᱤ᱾ ᱱᱚᱜᱼᱚ ᱱᱚᱣᱟ ᱯᱮᱭᱟ ᱣᱟᱨᱰ ᱫᱚ ᱤᱝᱨᱮᱡᱤ ᱛᱮ ᱟᱨᱴᱤᱠᱮᱞᱥ ᱠᱚ ᱢᱮᱛᱟᱜ ᱠᱟᱱᱟ᱾ ᱛᱚ ᱱᱚᱰᱮ ᱱᱚᱜᱼᱚᱭ ᱯᱮ ᱧᱮᱞ ᱮᱫᱟ ᱱᱚᱣᱟ ᱮ᱾ ᱟᱫᱚ ᱱᱚᱜᱼᱚ ᱱᱚᱣᱟ ᱮ ᱫᱚ ᱱᱚᱝᱠᱟ ᱦᱚᱸ ᱵᱩᱡᱷᱟᱹᱜᱼᱟ ᱡᱮ ᱡᱮᱦᱮᱛᱩ ᱱᱚᱣᱟ ᱫᱚ ᱢᱤᱫᱴᱟᱝ ᱜᱮᱭᱟ, ᱢᱟᱱᱮ ᱢᱤᱫᱴᱟᱝ ᱪᱤᱠᱤ ᱛᱮ ᱥᱮ ᱞᱮᱴᱟᱨ ᱥᱮ ᱞᱤᱯᱤ ᱛᱮ ᱢᱮᱱᱟᱜᱼᱟ, ᱚᱱᱟ ᱞᱮᱠᱟᱛᱮ ᱱᱚᱣᱟ ᱫᱚ ᱞᱤᱯᱤ ᱥᱮ ᱞᱮᱴᱟᱨ ᱦᱚᱸ ᱵᱩᱡᱷᱟᱹᱜᱼᱟ᱾ ᱢᱮᱱᱠᱷᱟᱱ ᱱᱚᱰᱮ ᱪᱮᱫᱟᱜ ᱢᱮᱱ ᱦᱩᱭᱩᱜ ᱠᱟᱱᱟ ᱱᱚᱣᱟ ᱟᱨᱴᱤᱠᱮᱞ ᱠᱟᱱᱟ? ᱮ ᱛᱮ ᱫᱚ ᱢᱤᱫᱴᱟᱝ ᱢᱮᱱᱮᱫ ᱦᱚᱸ ᱵᱩᱡᱷᱟᱹᱜᱼᱟ᱾ ᱪᱮᱫ ᱞᱮᱠᱟ? ᱮ ᱛᱮ ᱱᱚᱰᱮ ᱢᱮᱱ ᱜᱟᱱᱚᱜᱼᱟ ᱱᱚᱣᱟ ᱨᱮᱭᱟᱜ ᱫᱚ ᱢᱤᱫᱴᱟᱝ, ᱱᱚᱣᱟ ᱢᱮᱱᱮᱫ ᱵᱩᱡᱷᱟᱹᱜ ᱠᱟᱱᱟ ᱢᱤᱫᱴᱟᱝ᱾ ᱱᱚᱜᱼᱚᱭ ᱡᱮ ᱢᱤᱫᱴᱟᱝ, ᱮ ᱛᱮ ᱱᱚᱣᱟ ᱢᱤᱫᱴᱟᱝ ᱵᱩᱡᱷᱟᱹᱜ ᱠᱟᱱᱟ, ᱢᱮᱱᱮᱫ, ᱤᱝᱨᱮᱡᱤ ᱛᱮ ᱡᱟᱦᱟᱸ ᱳᱣᱟᱱ᱾ ᱟᱫᱚ ᱱᱚᱜᱼᱚ ᱱᱚᱣᱟ ᱢᱤᱫᱴᱟᱝ ᱱᱚᱣᱟ ᱨᱮᱭᱟᱜ ᱡᱟᱦᱟᱸ ᱣᱟᱨᱰ ᱢᱤᱱᱤᱝ ᱮ ᱵᱩᱡᱷᱟᱹᱣ ᱦᱚᱪᱚᱭᱮᱫᱟ, ᱚᱱᱟ ᱛᱮᱜᱮ ᱱᱚᱰᱮ ᱫᱚ ᱮ ᱢᱚᱛᱚ ᱛᱮ ᱨᱮᱦᱚᱸ ᱱᱚᱣᱟ ᱫᱚ ᱢᱤᱫᱴᱟᱝ ᱣᱟᱨᱰ ᱢᱮᱱᱛᱮ ᱦᱚᱸ ᱵᱩᱡᱷᱟᱹᱜ ᱠᱟᱱᱟ᱾ ᱚᱱᱟ ᱞᱮᱠᱟ ᱛᱮᱜᱮ ᱱᱚᱰᱮ ᱫᱚ ᱮ ᱢᱚᱛᱚ ᱛᱮ ᱨᱮᱦᱚᱸ ᱚᱱᱟ ᱫᱚ ᱱᱚᱰᱮ ᱫᱚ ᱟᱨᱴᱤᱠᱮᱞ ᱠᱚ ᱢᱮᱛᱟᱜ ᱠᱟᱱᱟ᱾ ᱛᱚ ᱱᱚᱰᱮ ᱧᱮᱞ ᱯᱮ, ᱱᱚᱣᱟ ᱟᱨᱴᱤᱠᱮᱞ ᱮᱢ ᱠᱟᱛᱮᱫ ᱚᱠᱟ ᱞᱮᱠᱟ ᱱᱚᱰᱮ ᱥᱮᱱᱴᱮᱱᱥ ᱠᱚ ᱦᱩᱭ ᱟᱠᱟᱱᱟ, ᱢᱮᱱ ᱜᱟᱱᱚᱜᱼᱟ, ᱥᱮᱱᱴᱮᱱᱥ ᱠᱚ ᱱᱚᱰᱮ ᱫᱚ ᱢᱤᱫᱴᱟᱝ ᱵᱟᱨᱭᱟ ᱣᱟᱨᱰ ᱟᱛᱮᱫ ᱜᱮ ᱟᱨᱠᱤ᱾ ᱛᱚ ᱱᱚᱰᱮ ᱪᱮᱫ ᱢᱮᱱᱟᱜᱼᱟ? ᱮ ᱵᱚᱭ, ᱢᱮᱱᱮᱫ ᱢᱤᱫᱴᱟᱝ ᱠᱚᱲᱟ᱾ ᱮ ᱞᱟᱭᱚᱱ, ᱢᱤᱫᱴᱟᱝ ᱠᱩᱞ᱾ ᱮᱱ ᱮᱱᱴ, ᱢᱮᱱᱫᱚ ᱱᱚᱰᱮ ᱢᱤᱫᱴᱟᱝ ᱢᱩᱡ᱾ ᱮᱱ ᱟᱢᱵᱨᱮᱞᱟ, ᱢᱤᱫᱴᱟᱝ ᱪᱟᱛᱚᱢ᱾ ᱮ ᱦᱟᱣᱩᱥ, ᱢᱤᱫᱴᱟᱝ ᱚᱲᱟᱜ᱾ ᱮᱱ ᱮᱞᱤᱯᱷᱮᱱᱴ, ᱢᱮᱱᱮᱫ ᱢᱤᱫᱴᱟᱝ ᱦᱟᱹᱛᱤ᱾ ᱟᱫᱚ ᱱᱚᱰᱮ ᱱᱚᱣᱟ ᱜᱮ ᱵᱩᱡᱷᱟᱹᱣ ᱛᱚᱨᱟᱭ ᱯᱮ ᱡᱮ ᱚᱠᱟᱴᱟᱜ ᱨᱮᱫᱚ ᱮ ᱟᱨ ᱚᱠᱟᱴᱟᱜ ᱨᱮᱫᱚ ᱮᱱ ᱵᱟᱹᱭᱥᱟᱹᱣ ᱠᱟᱱᱟ, ᱚᱱᱟ ᱫᱚ ᱪᱮᱫ ᱦᱚᱛᱮᱡ ᱛᱮ ᱱᱚᱰᱮ ᱫᱚ ᱵᱟᱹᱭᱥᱟᱹᱣ ᱠᱟᱱᱟ᱾ ᱛᱚ ᱱᱚᱰᱮ ᱧᱮᱞ ᱜᱮᱭᱟ ᱯᱮ, ᱱᱚᱰᱮ ᱱᱚᱣᱟ ᱵᱚᱭ, ᱡᱟᱦᱟᱸ ᱱᱚᱣᱟ ᱵᱚᱭ ᱫᱚ ᱪᱮᱫ ᱠᱟᱱᱟ? ᱢᱤᱫᱴᱟᱝ ᱱᱟᱣᱩᱱ ᱠᱟᱱᱟ᱾ ᱚᱱᱠᱟᱜᱮ ᱱᱚᱰᱮ ᱡᱟᱦᱟᱸ ᱢᱮᱱᱟᱜᱼᱟ ᱞᱟᱭᱚᱱ, ᱞᱟᱭᱚᱱ ᱦᱚᱸ ᱢᱤᱫᱴᱟᱝ ᱱᱟᱣᱩᱱ ᱠᱟᱱᱟ᱾ ᱚᱱᱠᱟᱜᱮ ᱮᱱᱴ, ᱱᱚᱣᱟ ᱮᱱᱴ ᱦᱚᱸ ᱢᱤᱫᱴᱟᱝ ᱱᱟᱣᱩᱱ ᱠᱟᱱᱟ᱾ ᱱᱚᱰᱮ ᱡᱟᱦᱟᱸ ᱛᱤᱱᱟᱹᱜ ᱢᱮᱱᱟᱜ ᱫᱚ, ᱱᱚᱣᱟ ᱟᱢᱵᱨᱮᱞᱟ, ᱦᱟᱣᱩᱥ ᱟᱨ ᱤᱞᱤᱯᱷᱮᱱᱴ, ᱱᱚᱣᱟ ᱠᱚ ᱡᱚᱛᱚ ᱜᱮ ᱱᱟᱣᱩᱱ ᱠᱟᱱᱟ ᱥᱮ ᱧᱩᱱᱩᱢ ᱯᱟᱹᱨᱤᱥ ᱟᱹᱲᱟᱹ ᱠᱟᱱᱟ, ᱥᱟᱱᱛᱟᱲᱤ ᱛᱮ ᱡᱟᱦᱟᱸ ᱵᱚ ᱢᱮᱛᱟᱜ ᱠᱟᱱᱟ᱾ ᱛᱚ ᱚᱱᱟ ᱞᱮᱠᱟᱛᱮ ᱱᱚᱣᱟ ᱱᱟᱣᱩᱱ ᱞᱟᱦᱟᱨᱮ ᱱᱚᱜᱼᱚ ᱱᱚᱣᱟ ᱡᱟᱦᱟᱸ ᱮ, ᱮᱱ ᱟᱨᱴᱤᱠᱮᱞ ᱵᱟᱹᱭᱥᱟᱹᱣ ᱠᱟᱛᱮᱫ ᱥᱮ ᱮᱢ ᱠᱟᱛᱮᱫ ᱱᱚᱣᱟ ᱪᱮᱫ ᱵᱩᱡᱷᱟᱹᱜ ᱠᱟᱱᱟ? ᱱᱚᱣᱟ ᱱᱟᱣᱩᱱ ᱠᱚᱭ ᱱᱚᱣᱟ ᱞᱮᱠᱷᱟ ᱨᱮᱭᱟᱜ ᱮ ᱯᱷᱩᱴᱮᱞ ᱮᱫᱟ ᱥᱮ ᱵᱩᱡᱷᱟᱹᱣ ᱦᱚᱪᱚᱭᱮᱫᱟ᱾ ᱱᱚᱣᱟ ᱱᱟᱣᱩᱱ ᱠᱚ ᱨᱮᱭᱟᱜ ᱞᱮᱠᱷᱟᱭ ᱯᱷᱩᱴᱮᱞ ᱦᱚᱪᱚᱭᱮᱫᱟ᱾ ᱚᱱᱟ ᱞᱮᱠᱟᱛᱮ ᱱᱚᱣᱟ ᱟᱨᱴᱤᱠᱮᱞ ᱠᱚ ᱢᱮᱛᱟᱜ ᱠᱟᱱᱟ᱾ ᱟᱫᱚ ᱱᱚᱰᱮ ᱪᱮᱫ ᱮ ᱵᱚᱭ, ᱮ ᱵᱚᱭ ᱫᱚ ᱪᱮᱫᱟᱜ ᱦᱩᱭ ᱠᱟᱱᱟ? ᱱᱚᱰᱮ ᱱᱚᱣᱟ ᱵᱚᱭ ᱣᱟᱨᱰ ᱨᱮ, ᱵᱚᱭ ᱣᱟᱨᱰ ᱨᱮ ᱪᱮᱫ ᱢᱮᱱᱟᱜᱼᱟ? ᱮᱦᱚᱵ ᱟᱠᱟᱱᱟ ᱪᱮᱫ ᱛᱮ? ᱱᱚᱣᱟ ᱡᱟᱦᱟᱸ ᱫᱚ ᱠᱟᱹᱴᱤᱡ ᱵᱟᱰᱟᱭ ᱛᱚᱨᱟ ᱱᱚᱝᱠᱟ ᱞᱟᱹᱠᱛᱤ ᱠᱟᱱᱟ, ᱡᱟᱦᱟᱸ ᱢᱮᱱ ᱜᱟᱱᱚᱜᱼᱟ ᱵᱷᱟᱣᱮᱞ᱾ ᱵᱷᱟᱣᱮᱞ, ᱱᱚᱣᱟ ᱵᱷᱟᱣᱮᱞ ᱫᱚ ᱚᱠᱟ ᱚᱠᱟ ᱪᱤᱠᱤ ᱥᱮ ᱞᱮᱴᱟᱨ ᱛᱮ ᱵᱩᱡᱷᱟᱹᱜᱼᱟ? ᱵᱟᱰᱟᱭ ᱜᱮᱭᱟ ᱯᱮ ᱡᱮ ᱮ, ᱤ, ᱟᱭ, ᱳ ᱟᱨ ᱤᱭᱩ, ᱱᱚᱜᱼᱚ ᱱᱚᱣᱟ ᱢᱚᱬᱮ ᱜᱚᱴᱟᱝ ᱞᱮᱴᱟᱨ ᱥᱮ ᱪᱤᱠᱤ ᱫᱚ ᱵᱷᱟᱣᱮᱞ ᱠᱟᱱᱟ᱾ ᱟᱨ ᱡᱟᱦᱟᱸ ᱠᱚ ᱥᱟᱨᱮᱡ ᱮᱱᱟ, ᱡᱟᱦᱟᱸ ᱱᱚᱣᱟ ᱮ, ᱤ, ᱟᱭ, ᱳ, ᱤᱭᱩ ᱵᱟᱫ ᱠᱟᱛᱮᱫ, ᱱᱚᱣᱟ ᱠᱚ ᱵᱟᱫ ᱠᱟᱛᱮᱫ ᱡᱟᱦᱟᱸ ᱠᱚ ᱥᱟᱨᱮᱡ ᱮᱱᱟ, ᱚᱱᱟ ᱠᱚᱫᱚ ᱪᱮᱫ ᱠᱟᱱᱟ? ᱠᱚᱱᱥᱚᱱᱮᱱᱴ᱾ ᱠᱚᱱᱥᱚᱱᱮᱱᱴ᱾ ᱠᱚᱱᱥᱚᱱᱮᱱᱴ ᱞᱮᱴᱟᱨ ᱠᱟᱱᱟ ᱥᱮ ᱪᱤᱠᱤ ᱠᱟᱱᱟ᱾ ᱟᱫᱚ ᱱᱚᱰᱮ ᱱᱚᱣᱟ ᱵᱚᱭ, ᱱᱚᱣᱟ ᱵᱚᱭ ᱣᱟᱨᱰ ᱫᱚ ᱪᱮᱫ ᱛᱮ ᱮᱦᱚᱵ ᱟᱠᱟᱱᱟ? ᱢᱮᱱ ᱜᱟᱱᱚᱜᱼᱟ, ᱱᱚᱰᱮ ᱠᱤ ᱱᱚᱣᱟ ᱵᱷᱟᱣᱮᱞ ᱨᱮᱭᱟᱜ ᱞᱮᱴᱟᱨ ᱛᱮ ᱮᱦᱚᱵ ᱟᱠᱟᱱᱟ? ᱱᱚᱣᱟ ᱧᱮᱞ ᱞᱮᱠᱷᱟᱱ ᱪᱮᱫ ᱡᱮ ᱵᱷᱟᱣᱮᱞ ᱨᱮᱭᱟᱜ ᱞᱮᱴᱟᱨ ᱛᱮᱫᱚ ᱵᱟᱝ ᱮᱦᱚᱵ ᱟᱠᱟᱱᱟ᱾ ᱱᱚᱰᱮ ᱫᱚ ᱪᱮᱫ ᱢᱮᱱᱟᱜᱼᱟ? ᱵᱤ᱾ ᱛᱟᱦᱚᱞᱮ ᱵᱤ ᱠᱷᱚᱱᱟᱜ ᱱᱚᱜᱼᱚ ᱱᱚᱣᱟ ᱢᱚᱬᱮ ᱜᱚᱴᱟᱝ ᱞᱮᱴᱟᱨ ᱥᱮ ᱪᱤᱠᱤ ᱵᱟᱫ ᱠᱟᱛᱮ ᱡᱟᱦᱟᱸ ᱛᱤᱱᱟᱹᱜ ᱢᱮᱱᱟᱜᱼᱟ, ᱡᱮᱰ ᱯᱚᱨᱡᱚᱱᱛᱚ ᱥᱮ ᱦᱟᱹᱵᱤᱡ, ᱚᱱᱟ ᱠᱚᱜᱮ ᱦᱩᱭᱩᱜ ᱠᱟᱱᱟ ᱠᱚᱱᱥᱚᱱᱮᱱᱴ᱾ ᱛᱟᱦᱚᱞᱮ ᱱᱚᱰᱮ ᱪᱮᱫ ᱠᱚᱱᱥᱚᱱᱮᱱᱴ ᱞᱮᱴᱟᱨ ᱥᱮ ᱪᱤᱠᱤ ᱛᱮ ᱱᱚᱣᱟ ᱣᱟᱨᱰ ᱫᱚ ᱮᱛᱚᱦᱚᱵ ᱟᱠᱟᱱᱟ, ᱚᱱᱟ ᱦᱚᱛᱮᱡ ᱛᱮᱜᱮ ᱱᱚᱰᱮ ᱫᱚ ᱮ, ᱚᱱᱟ ᱵᱚᱭ ᱣᱟᱨᱰ ᱞᱟᱦᱟᱨᱮ ᱮ ᱵᱟᱹᱭᱥᱟᱹᱣ ᱟᱠᱟᱱᱟ᱾ ᱟᱨ ᱱᱚᱰᱮ ᱡᱮᱢᱚᱱ ᱮᱱᱴ, ᱮᱱᱴ ᱞᱟᱦᱟᱨᱮ ᱮᱱ ᱵᱟᱹᱭᱥᱟᱹᱣ ᱠᱟᱱᱟ᱾ ᱪᱮᱫᱟᱜ? ᱱᱚᱰᱮ ᱫᱚ ᱱᱚᱣᱟ ᱦᱚᱛᱮᱡ ᱛᱮᱜᱮ, ᱱᱚᱰᱮ ᱫᱚ ᱡᱟᱦᱟᱸ ᱱᱚᱣᱟ ᱮᱱᱴ ᱣᱟᱨᱰ ᱞᱟᱦᱟᱨᱮ, ᱢᱟᱱᱮ ᱯᱳᱭᱞᱳ ᱨᱮ, ᱮᱛᱚᱦᱚᱵ ᱨᱮ ᱪᱮᱫ ᱵᱷᱟᱣᱮᱞ ᱪᱤᱠᱤ ᱛᱮ ᱥᱮ ᱞᱮᱴᱟᱨ ᱛᱮ ᱮᱛᱚᱦᱚᱵ ᱟᱠᱟᱱᱟ, ᱚᱱᱟ ᱦᱚᱛᱮᱡ ᱛᱮ ᱚᱱᱟ ᱞᱟᱦᱟᱨᱮ ᱮᱱ ᱟᱨᱴᱤᱠᱮᱞ ᱵᱟᱹᱭᱥᱟᱹᱣ ᱟᱠᱟᱱᱟ ᱥᱮ ᱮᱢ ᱦᱩᱭ ᱟᱠᱟᱱᱟ ᱥᱮ ᱦᱩᱭᱩᱜᱼᱟ᱾ ᱪᱮᱫ ᱢᱮᱱᱟᱜᱼᱟ ᱱᱚᱰᱮ? ᱮ᱾ ᱛᱟᱦᱞᱮ ᱮ ᱫᱚ ᱵᱷᱟᱣᱮᱞ ᱠᱟᱱᱟ᱾ ᱚᱱᱟ ᱞᱮᱠᱟᱛᱮ, ᱢᱟᱱᱮ, ᱵᱷᱟᱣᱮᱞ ᱡᱟᱦᱟᱸ ᱣᱟᱨᱰ ᱨᱮ ᱵᱷᱟᱣᱮᱞ ᱮᱛᱚᱦᱚᱵ ᱨᱮ ᱵᱷᱟᱣᱮᱞ ᱛᱟᱦᱮᱱᱟ, ᱵᱷᱟᱣᱮᱞ ᱛᱮ ᱮᱛᱚᱦᱚᱵᱚᱜᱼᱟ, ᱚᱱᱟ ᱞᱟᱦᱟ ᱨᱮᱫᱚ ᱮᱱ ᱟᱨᱴᱤᱠᱮᱞ ᱦᱩᱭᱩᱜᱼᱟ᱾ ᱟᱨ ᱚᱱᱟ ᱵᱮᱜᱚᱨ ᱡᱟᱦᱟᱸ ᱠᱚ ᱟᱨᱦᱚᱸ ᱚᱱᱠᱟᱱ ᱣᱟᱨᱰ ᱠᱚ ᱢᱮᱱᱟᱜᱼᱟ, ᱟᱹᱲᱟᱹ ᱠᱚ, ᱚᱱᱟ ᱫᱚ ᱛᱟᱭᱚᱢ ᱫᱟᱨᱟᱢ ᱪᱟᱨᱪᱟᱭ ᱦᱩᱭᱩᱜᱼᱟ, ᱚᱱᱟ ᱫᱚ ᱦᱟᱸᱜ ᱛᱟᱭᱚᱢ ᱫᱟᱨᱟᱢ ᱯᱮ ᱵᱩᱡᱷᱟᱹᱣ ᱧᱟᱢᱟ᱾ ᱛᱚ ᱚᱱᱠᱟᱜᱮ ᱱᱚᱰᱮ ᱮᱱ ᱟᱢᱵᱨᱮᱞᱟ ᱪᱮᱫᱟᱜ ᱦᱩᱭ ᱠᱟᱱᱟ? ᱱᱚᱰᱮ ᱢᱮᱱ ᱦᱩᱭᱱᱟ ᱡᱮ ᱣᱟᱨᱰ ᱨᱮᱭᱟᱜ ᱯᱳᱭᱞᱳ ᱨᱮ ᱡᱩᱫᱤ ᱵᱷᱟᱣᱮᱞ ᱛᱟᱦᱮᱱᱟ ᱥᱮ ᱵᱷᱟᱣᱮᱞ ᱛᱮ ᱮᱛᱚᱦᱚᱵᱚᱜᱼᱟ, ᱮᱸᱰᱮᱠᱷᱟᱱ ᱚᱱᱟ ᱱᱟᱣᱩᱱ ᱞᱟᱦᱟᱨᱮ ᱮᱱ ᱵᱟᱹᱭᱥᱟᱹᱜᱼᱟ᱾ ᱟᱫᱚ ᱱᱚᱰᱮ ᱟᱢᱵᱨᱮᱞᱟ ᱣᱟᱨᱰ ᱨᱮᱭᱟᱜ ᱜᱟᱵᱟᱱ ᱥᱮ ᱵᱟᱱᱟᱱ ᱨᱮ ᱡᱩᱫᱤ ᱧᱮᱞ ᱦᱩᱭᱩᱜᱼᱟ, ᱪᱮᱫ ᱛᱮ ᱮᱛᱚᱦᱚᱵ ᱟᱠᱟᱱᱟ? ᱤᱭᱩ᱾ ᱛᱟᱦᱞᱮ ᱤᱭᱩ ᱛᱮ ᱮᱛᱚᱦᱚᱵ ᱟᱠᱟᱱᱟ, ᱢᱮᱱᱮᱫ ᱱᱚᱰᱮ ᱤᱭᱩ ᱫᱚ ᱵᱷᱟᱣᱮᱞ ᱠᱟᱱᱟ᱾ ᱚᱱᱟ ᱦᱚᱛᱮᱡ ᱛᱮ ᱱᱚᱣᱟ ᱱᱟᱣᱩᱱ ᱞᱟᱦᱟᱨᱮ ᱮᱱ ᱵᱟᱹᱭᱥᱟᱹᱣ ᱟᱠᱟᱱᱟ᱾ ᱟᱨ ᱚᱱᱟ ᱛᱟᱭᱚᱢ ᱡᱟᱦᱟᱸ ᱢᱮᱱᱟᱜᱼᱟ ᱱᱚᱰᱮ ᱮ ᱦᱟᱣᱩᱥ, ᱪᱮᱫᱟᱜ ᱱᱚᱣᱟ ᱫᱚ ᱱᱚᱰᱮ ᱵᱩᱡᱽ ᱮᱱᱟ ᱡᱮ HOUSE, house, ᱱᱚᱰᱮ ᱪᱮᱫ ᱛᱮ ᱤᱭᱟᱹᱣ ᱠᱟᱱᱟ, ᱚᱠᱟᱴᱟᱜ ᱪᱤᱠᱤ ᱛᱮ ᱥᱮ ᱞᱮᱴᱟᱨ ᱛᱮ ᱮᱛᱚᱦᱚᱵ ᱟᱠᱟᱱᱟ ᱦᱟᱣᱩᱥ ᱫᱚ? H ᱛᱮ᱾ H ᱫᱚ ᱪᱮᱫ ᱠᱟᱱᱟ? ᱠᱚᱱᱥᱚᱱᱮᱱᱴ ᱠᱟᱱᱟ᱾ ᱚᱱᱟ ᱦᱚᱛᱮᱡ ᱛᱮ ᱱᱚᱣᱟ ᱱᱟᱣᱩᱱ ᱞᱟᱦᱟ ᱨᱮᱫᱚ ᱮ ᱵᱟᱹᱭᱥᱟᱹᱣ ᱠᱟᱱᱟ᱾ ᱚᱱᱠᱟᱜᱮ ᱱᱚᱣᱟ ᱛᱟᱭᱚᱢ ᱨᱮᱭᱟᱜ ᱣᱟᱨᱰ ᱨᱮ ᱫᱚ ᱮᱱ ᱵᱟᱹᱭᱥᱟᱹᱣ ᱠᱟᱱᱟ᱾ ᱪᱮᱫᱟᱜ? ᱱᱚᱣᱟ ᱞᱟᱦᱟ ᱜᱮ ᱢᱮᱱ ᱦᱩᱭᱱᱟ, ᱡᱟᱦᱟᱸ ᱫᱚ ᱵᱷᱟᱣᱮᱞ ᱨᱮᱭᱟᱜ ᱞᱮᱴᱟᱨ ᱛᱮ ᱡᱩᱫᱤ ᱱᱚᱣᱟ ᱣᱟᱨᱰ ᱨᱮᱭᱟᱜ ᱯᱨᱚᱛᱷᱚᱢ ᱨᱮ ᱛᱟᱦᱮᱱᱟ ᱥᱮ ᱮᱛᱚᱦᱚᱵᱚᱜᱼᱟ, ᱮᱸᱰᱮᱠᱷᱟᱱ ᱜᱮ ᱮᱱ ᱵᱟᱹᱭᱥᱟᱹᱜᱼᱟ᱾ ᱛᱚ ᱱᱚᱣᱟ ᱦᱩᱭᱱᱟ ᱱᱚᱣᱟ ᱟᱨᱴᱤᱠᱮᱞ ᱮ ᱟᱨ ᱮᱱ ᱨᱮᱭᱟᱜ ᱤᱭᱩᱡᱽ ᱥᱮ ᱵᱮᱣᱦᱟᱨ ᱫᱚ᱾ ᱚᱱᱟ ᱛᱟᱭᱚᱢ ᱱᱤᱛᱚᱜ ᱫᱚ ᱧᱮᱞ ᱦᱩᱭ ᱞᱮᱱ ᱜᱮ ᱫᱤ᱾ ᱫᱤ ᱫᱚ ᱪᱮᱫ ᱞᱮᱠᱟᱨᱮ ᱵᱮᱣᱦᱟᱨᱚᱜᱼᱟ? ᱛᱚ ᱱᱚᱰᱮ ᱫᱤ, ᱫᱤ, ᱫᱤ ᱵᱚᱭ, ᱫᱤ ᱵᱚᱭ᱾ ᱚᱱᱠᱟᱜᱮ ᱦᱩᱭᱩᱜᱼᱟ ᱫᱤ ᱯᱮᱱ, ᱫᱤ ᱵᱚᱭ᱾ ᱢᱮᱱᱮᱫ ᱱᱚᱰᱮ ᱦᱚᱸ ᱢᱤᱫᱴᱟᱝ ᱠᱚᱲᱟ ᱜᱤᱫᱟᱹᱨᱟᱜ ᱠᱟᱛᱷᱟ ᱜᱮ ᱢᱮᱱ ᱦᱩᱭᱩᱜ ᱠᱟᱱᱟ, ᱢᱮᱱᱠᱷᱟᱱ ᱱᱚᱣᱟ ᱫᱚ ᱱᱤᱨᱤᱠ ᱥᱟᱺᱦᱤᱡ᱾ ᱪᱮᱫ ᱞᱮᱠᱟ? ᱫᱤ ᱵᱚᱭ, ᱢᱟᱱᱮ ᱱᱤᱨᱤᱠ ᱥᱟᱺᱦᱤᱡ ᱡᱮ ᱩᱱᱤ ᱠᱚᱲᱟ ᱜᱤᱫᱟᱹᱨ ᱜᱮ᱾ ᱫᱤ ᱯᱮᱱ, ᱢᱤᱫᱴᱟᱝ ᱱᱚᱱᱚᱞ ᱥᱮ ᱠᱚᱞᱚᱢ᱾ ᱟᱫᱚ ᱱᱚᱣᱟ ᱫᱚ ᱱᱤᱨᱤᱠ ᱥᱟᱺᱦᱤᱡ, ᱱᱤᱨᱫᱤᱥᱴᱚ ᱥᱟᱺᱦᱤᱡ ᱡᱟᱦᱟᱸ ᱠᱚᱞᱚᱢ ᱨᱮᱭᱟᱜ ᱠᱟᱛᱷᱟ ᱢᱮᱱ ᱦᱩᱭᱩᱜ ᱠᱟᱱᱟ, ᱚᱱᱟ ᱵᱩᱡᱷᱟᱹᱜ ᱠᱟᱱᱟ᱾ ᱟᱨ ᱱᱚᱰᱮ ᱡᱩᱫᱤ ᱱᱚᱝᱠᱟ ᱦᱩᱭ ᱠᱚᱜᱼᱟ ᱡᱮ ᱮ ᱯᱮᱱ, ᱛᱟᱦᱚᱞᱮ ᱱᱚᱜᱼᱚ ᱱᱚᱣᱟ ᱮ ᱛᱮᱫᱚ ᱱᱚᱣᱟ ᱱᱤᱨᱤᱠ ᱥᱮ ᱱᱤᱨᱫᱤᱥᱴᱚ ᱫᱚ ᱵᱟᱭ ᱵᱩᱡᱷᱟᱹᱣ ᱦᱚᱪᱚ ᱫᱟᱲᱮᱭᱟᱜᱼᱟ᱾ ᱚᱱᱟᱛᱮ ᱱᱚᱣᱟ ᱮ ᱫᱚ ᱟᱨᱴᱤᱠᱮᱞ ᱠᱟᱱᱟ, ᱢᱮᱱᱠᱷᱟᱱ ᱱᱚᱣᱟ ᱫᱚ ᱱᱤᱨᱫᱤᱥᱴᱚ ᱵᱟᱭ ᱵᱩᱡᱷᱟᱹᱣ ᱦᱚᱪᱚᱭᱟ᱾ ᱟᱨ ᱱᱚᱣᱟ ᱫᱤ ᱛᱮᱫᱚ, ᱫᱤ ᱟᱨᱴᱤᱠᱮᱞ ᱛᱮᱫᱚ ᱱᱚᱣᱟ ᱱᱤᱨᱫᱤᱥᱴᱚ ᱥᱮ ᱱᱤᱨᱤᱠ ᱥᱟᱺᱦᱤᱡ ᱞᱮᱠᱷᱟᱭ ᱵᱩᱡᱷᱟᱹᱣ ᱦᱚᱪᱚᱭᱟ ᱥᱮ ᱯᱷᱩᱴᱮᱞ ᱦᱚᱪᱚᱭᱟ᱾ ᱚᱱᱟ ᱞᱮᱠᱟᱛᱮ ᱱᱚᱰᱮ ᱮ, ᱮᱱ ᱟᱨ ᱱᱚᱣᱟ ᱫᱤ, ᱢᱮᱱᱮᱫ ᱚᱱᱟ ᱥᱟᱶᱛᱮ ᱡᱟᱦᱟᱸ ᱫᱤ ᱦᱚᱸ, ᱱᱚᱣᱟ ᱦᱚᱸ ᱪᱮᱫ? ᱟᱨᱴᱤᱠᱮᱞ ᱠᱟᱱᱟ, ᱟᱨᱴᱤᱠᱮᱞ᱾ ᱱᱚᱣᱟ ᱦᱚᱸ ᱟᱨᱴᱤᱠᱮᱞ ᱠᱟᱱᱟ᱾ ᱛᱟᱦᱞᱮ ᱱᱚᱣᱟ ᱯᱮᱭᱟ ᱣᱟᱨᱰ ᱜᱮ ᱤᱝᱨᱮᱡᱤ ᱛᱮ ᱪᱮᱫ ᱠᱚ ᱢᱮᱛᱟᱜ ᱠᱟᱱᱟ? ᱟᱨᱴᱤᱠᱮᱞ᱾ ᱚᱱᱟ ᱥᱟᱶ ᱥᱟᱶᱛᱮ ᱟᱨ ᱪᱮᱫ ᱠᱚ ᱢᱮᱛᱟᱜᱼᱟ ᱱᱚᱣᱟ ᱯᱮᱭᱟ ᱱᱚᱣᱟ ᱣᱟᱨᱰ, ᱚᱱᱟ ᱧᱮᱞ ᱞᱮᱜᱮ ᱵᱚᱱ᱾ ᱱᱚᱣᱟ ᱢᱤᱫ ᱫᱚᱠᱚ ᱢᱮᱛᱟᱜ ᱠᱟᱱᱟ ᱟᱨᱴᱤᱠᱮᱞ᱾ ᱵᱟᱨ ᱨᱮᱫᱚ ᱱᱚᱣᱟ ᱠᱚ ᱢᱮᱛᱟᱜ ᱠᱟᱱᱟ ᱟᱨᱦᱚᱸ ᱯᱟᱨᱴ ᱚᱯᱷ ᱥᱯᱤᱪ᱾ ᱱᱚᱣᱟ ᱯᱟᱨᱴ ᱚᱯᱷ ᱥᱯᱤᱪ ᱠᱚ ᱢᱮᱛᱟᱜ ᱠᱟᱱᱟ ᱱᱚᱣᱟ ᱯᱮᱭᱟ ᱣᱟᱨᱰ᱾ ᱪᱮᱫᱟᱜ ᱠᱚ ᱢᱮᱛᱟᱜ ᱠᱟᱱᱟ? ᱱᱚᱣᱟ ᱯᱮᱭᱟ ᱣᱟᱨᱰ ᱛᱮ ᱱᱟᱣᱩᱱ ᱨᱮᱭᱟᱜ ᱢᱮᱱᱫᱚ ᱜᱩᱱ, ᱫᱳᱥ, ᱯᱚᱨᱤᱢᱟᱱ, ᱚᱵᱚᱥᱛᱷᱟᱭ ᱵᱩᱡᱷᱟᱹᱣ ᱦᱚᱪᱚᱭᱟ᱾ ᱚᱱᱟ ᱞᱮᱠᱟᱛᱮ ᱱᱚᱣᱟ ᱯᱮᱭᱟ ᱣᱟᱨᱰ ᱜᱮ ᱯᱟᱨᱴ ᱚᱯᱷ ᱥᱯᱤᱪ ᱦᱚᱸᱠᱚ ᱢᱮᱛᱟᱜ ᱠᱟᱱᱟ᱾ ᱟᱫᱚ ᱯᱟᱨᱴ ᱚᱯᱷ ᱥᱯᱤᱪ ᱨᱮᱭᱟᱜ ᱫᱚ ᱚᱠᱟᱴᱟᱜ ᱵᱩᱡᱷᱟᱹᱜᱼᱟ? ᱚᱱᱟ ᱫᱚ ᱱᱚᱣᱟ ᱵᱩᱡᱷᱟᱹᱜᱼᱟ ᱡᱮ ᱢᱮᱱᱫᱚ ᱡᱟᱦᱟᱸ ᱢᱮᱱ ᱦᱩᱭᱱᱟ ᱜᱩᱱ, ᱫᱳᱥ, ᱯᱚᱨᱤᱢᱟᱱ, ᱚᱵᱚᱥᱛᱷᱟ, ᱚᱱᱟ ᱫᱚ ᱪᱮᱫ ᱛᱮ ᱵᱩᱡᱷᱟᱹᱜᱼᱟ? ᱡᱮ ᱮᱰᱡᱮᱠᱴᱤᱵᱷ ᱛᱮ, ᱮᱰᱡᱮᱠᱴᱤᱵᱷ, ᱮᱰᱡᱮᱠᱴᱤᱵᱷ᱾ ᱱᱚᱣᱟ ᱮᱰᱡᱮᱠᱴᱤᱵᱷ ᱯᱟᱨᱴ ᱚᱯᱷ ᱥᱯᱤᱪ ᱛᱮ ᱵᱩᱡᱷᱟᱹᱜᱼᱟ ᱱᱚᱣᱟ ᱜᱩᱱ, ᱫᱳᱥ, ᱯᱚᱨᱤᱢᱟᱱ, ᱚᱵᱚᱥᱛᱷᱟ ᱠᱚ᱾ ᱟᱨ ᱚᱱᱟ ᱮᱰᱡᱮᱠᱴᱤᱵᱷ ᱨᱮᱜᱮ ᱱᱚᱜᱼᱚ ᱱᱚᱣᱟ ᱯᱮᱭᱟ ᱮ, ᱮᱱ, ᱫᱤ ᱫᱚ ᱵᱩᱡᱷᱟᱹᱜᱼᱟ ᱥᱮ ᱯᱟᱲᱟᱜᱼᱟ᱾ ᱚᱱᱟ ᱦᱚᱛᱮᱡ ᱛᱮ ᱱᱚᱣᱟ ᱯᱟᱨᱴ ᱚᱯᱷ ᱥᱯᱤᱪ ᱦᱚᱸᱠᱚ ᱢᱮᱛᱟᱜᱼᱟ ᱱᱚᱣᱟ ᱮ, ᱮᱱ ᱟᱨ ᱫᱤ ᱫᱚ᱾ ᱟᱨ ᱪᱮᱫ ᱠᱚ ᱢᱮᱛᱟᱜᱼᱟ? ᱟᱨ ᱢᱤᱫᱴᱟᱝ ᱱᱚᱣᱟ ᱯᱮᱭᱟ ᱣᱟᱨᱰ ᱜᱮ ᱟᱨ ᱢᱤᱫ ᱞᱮᱠᱟ ᱠᱚ ᱢᱮᱛᱟᱜᱼᱟ᱾ ᱚᱱᱟ ᱫᱚ ᱪᱮᱫ ᱞᱮᱠᱟ? ᱢᱤᱫᱴᱟᱝ ᱫᱚ ᱦᱩᱭᱩᱜ ᱠᱟᱱᱟ ᱤᱱᱰᱤᱯᱷᱤᱱᱟᱭᱤᱴ᱾ ᱤᱱᱰᱤᱯᱷᱤᱱᱟᱭᱤᱴ᱾ ᱟᱨ ᱢᱤᱫᱴᱟᱝ ᱫᱚ ᱦᱩᱭᱩᱜ ᱠᱟᱱᱟ ᱰᱮᱯᱷᱤᱱᱟᱭᱤᱴ᱾ ᱟᱨ ᱢᱤᱫᱴᱟᱝ ᱫᱚ ᱦᱩᱭᱩᱜ ᱠᱟᱱᱟ ᱰᱮᱯᱷᱤᱱᱟᱭᱤᱴ᱾ ᱛᱟᱦᱚᱞᱮ ᱤᱱᱰᱤᱯᱷᱤᱱᱟᱭᱤᱴ ᱫᱚ ᱚᱠᱟ ᱠᱚ? ᱤᱱᱰᱤᱯᱷᱤᱱᱟᱭᱤᱴ ᱫᱚ ᱦᱩᱭᱩᱜ ᱠᱟᱱᱟ ᱱᱚᱣᱟ ᱮ ᱟᱨ ᱮᱱ᱾ ᱱᱚᱜᱼᱚ ᱱᱚᱣᱟ ᱵᱟᱨᱭᱟ, ᱱᱚᱜᱼᱚ ᱱᱚᱣᱟ ᱮ ᱟᱨ ᱮᱱ ᱵᱟᱨᱭᱟ ᱦᱩᱭᱩᱜ ᱠᱟᱱᱟ ᱤᱱᱰᱮᱯᱷᱤᱱᱟᱭᱤᱴ ᱟᱨᱴᱤᱠᱮᱞ, ᱟᱨ ᱰᱮᱯᱷᱤᱱᱟᱭᱤᱴ ᱟᱨᱴᱤᱠᱮᱞ ᱫᱚ ᱦᱩᱭᱩᱜ ᱠᱟᱱᱟ ᱫᱤ᱾ ᱱᱚᱜᱼᱚ ᱱᱚᱣᱟ ᱫᱤ᱾ ᱪᱮᱫᱟᱜ ᱥᱮ ᱱᱚᱣᱟ ᱮ ᱟᱨ ᱮᱱ ᱛᱮᱫᱚ ᱡᱟᱦᱟᱱ ᱡᱤᱣᱤᱭᱟᱱ ᱠᱚᱣᱟᱜ ᱧᱩᱛᱩᱢ ᱜᱮ ᱦᱩᱭᱩᱜ, ᱡᱟᱹᱛᱤ ᱜᱮ ᱦᱩᱭᱩᱜ, ᱚᱱᱟ ᱫᱚ ᱮᱠᱟᱞ ᱱᱤᱨᱤᱠ ᱥᱟᱺᱦᱤᱡ ᱫᱚ ᱵᱟᱭ ᱯᱷᱩᱴᱮᱞ ᱚᱪᱚ ᱫᱟᱲᱮᱭᱟᱜᱼᱟ᱾ ᱚᱱᱟ ᱛᱮᱜᱮ ᱱᱚᱣᱟ ᱮ ᱟᱨ ᱮᱱ ᱫᱚ ᱤᱱᱰᱮᱯᱷᱤᱱᱟᱭᱤᱴ ᱟᱨᱴᱤᱠᱮᱞ ᱠᱚ ᱢᱮᱛᱟᱜ ᱠᱟᱱᱟ᱾ ᱟᱨ ᱰᱮᱯᱷᱤᱱᱟᱭᱤᱴ ᱟᱨᱴᱤᱠᱮᱞ ᱫᱚ ᱱᱚᱣᱟ ᱫᱤ᱾ ᱪᱮᱫᱟᱜ ᱠᱚ ᱢᱮᱛᱟᱜ ᱠᱟᱱᱟ? ᱱᱚᱣᱟ ᱫᱤ ᱛᱮᱫᱚ ᱱᱤᱨᱤᱠ ᱥᱟᱺᱦᱤᱡ ᱥᱮ ᱱᱤᱨᱫᱤᱥᱴᱚ ᱥᱟᱺᱦᱤᱡ ᱚᱱᱟ ᱞᱮᱠᱷᱟᱭ ᱵᱩᱡᱷᱟᱹᱣ ᱦᱚᱪᱚ ᱫᱟᱲᱮᱭᱟᱜᱼᱟ, ᱚᱱᱟ ᱱᱟᱣᱩᱱ ᱨᱮᱭᱟᱜ ᱞᱮᱠᱷᱟᱭ ᱵᱩᱡᱷᱟᱹᱣ ᱦᱚᱪᱚ ᱫᱟᱲᱮᱭᱟᱜᱼᱟ ᱥᱮ ᱯᱷᱩᱴᱮᱞ ᱦᱚᱪᱚ ᱫᱟᱲᱮᱭᱟᱜᱼᱟ᱾ ᱚᱱᱟ ᱛᱮᱜᱮ ᱫᱤ ᱫᱚ ᱰᱮᱯᱷᱤᱱᱟᱭᱤᱴ ᱟᱨᱴᱤᱠᱮᱞ ᱠᱚ ᱢᱮᱛᱟᱜ ᱠᱟᱱᱟ᱾ ᱪᱮᱫ ᱞᱮᱠᱟ? ᱱᱚᱰᱮ ᱢᱮᱱ ᱞᱮᱠᱷᱟᱡ ᱡᱮ ᱮ ᱵᱚᱭ, ᱢᱮᱱᱮᱫ ᱱᱚᱣᱟ ᱨᱮᱭᱟᱜ ᱪᱮᱫ? ᱢᱤᱫᱴᱟᱝ ᱠᱚᱲᱟ᱾ ᱱᱚᱰᱮ ᱢᱤᱫᱴᱟᱝ ᱠᱚᱲᱟ, ᱱᱚᱣᱟ ᱢᱤᱫᱴᱟᱝ ᱠᱚᱲᱟ, ᱢᱮᱱᱠᱷᱟᱱ ᱱᱚᱰᱮ ᱦᱚᱸ ᱫᱤ ᱵᱚᱭ ᱚᱞ ᱞᱮᱠᱷᱟᱱ ᱫᱚ ᱱᱚᱰᱮ ᱦᱚᱸ ᱱᱚᱣᱟ ᱢᱤᱫᱴᱟᱝ ᱠᱚᱲᱟ ᱨᱮᱭᱟᱜ ᱠᱟᱛᱷᱟ ᱜᱮ ᱵᱩᱡᱷᱟᱹᱜᱼᱟ᱾ ᱢᱤᱫᱴᱟᱝ ᱠᱚᱲᱟ ᱨᱮᱭᱟᱜ ᱠᱟᱛᱷᱟ ᱜᱮ ᱵᱩᱡᱷᱟᱹᱜᱼᱟ, ᱢᱮᱱᱠᱷᱟᱱ ᱱᱚᱰᱮ ᱫᱚ ᱮᱠᱮᱵᱟᱨᱮ ᱚᱠᱚᱭᱴᱟᱜ ᱠᱚᱲᱟ, ᱱᱚᱣᱟ ᱠᱟᱛᱷᱟ ᱱᱚᱰᱮ ᱫᱚ ᱵᱟᱝ ᱯᱩᱥᱴᱟᱹᱜᱼᱟ᱾ ᱟᱨ ᱱᱚᱣᱟ ᱫᱤ ᱵᱚᱭ ᱨᱮᱫᱚ ᱱᱚᱣᱟ ᱯᱩᱥᱴᱟᱹᱜᱼᱟ, ᱡᱟᱦᱟᱸᱭᱴᱟᱜ ᱠᱚᱲᱟᱣᱟᱜ ᱠᱟᱛᱷᱟ ᱢᱮᱱ ᱦᱩᱭᱩᱜ ᱠᱟᱱᱟ, ᱩᱱᱤ ᱵᱮᱜᱚᱨ ᱮᱴᱟᱜ ᱠᱚᱫᱚ ᱵᱟᱝ᱾ ᱱᱚᱜᱼᱚ ᱱᱚᱣᱟ ᱦᱚᱛᱮᱡ ᱛᱮ ᱱᱚᱣᱟ ᱤᱱᱰᱮᱯᱷᱤᱱᱟᱭᱤᱴ ᱟᱨ ᱰᱮᱯᱷᱤᱱᱟᱭᱤᱴ ᱨᱮᱭᱟᱜ ᱯᱷᱟᱨᱟᱠ ᱫᱚ ᱠᱟᱱᱟ ᱥᱮ ᱵᱩᱡᱷᱟᱹᱜᱼᱟ ᱥᱮᱠᱚ ᱢᱮᱛᱟᱜ ᱠᱟᱱᱟ᱾ ᱚᱱᱠᱟᱜᱮ ᱟᱨ ᱪᱮᱫ, ᱡᱮᱞᱮᱠᱟ ᱱᱚᱰᱮ ᱡᱮᱢᱚᱱ ᱢᱮᱱᱟᱜᱼᱟ ᱮᱱ, ᱛᱟᱦᱞᱮ ᱱᱚᱣᱟ ᱡᱩᱫᱤ ᱮᱱ ᱮᱯᱮᱞ᱾ ᱢᱮᱱᱮᱫ ᱱᱚᱣᱟ ᱨᱮᱭᱟᱜ ᱢᱮᱱᱮᱫ ᱫᱚ ᱦᱩᱭᱩᱜ ᱠᱟᱱᱟ ᱢᱤᱫᱴᱟᱝ ᱢᱤᱫᱴᱟᱝ ᱟᱯᱮᱞ᱾ ᱟᱯᱮᱞ᱾ ᱟᱫᱚ ᱱᱚᱣᱟ ᱟᱯᱮᱞ ᱫᱚ ᱵᱟᱝᱞᱟ ᱛᱮᱦᱚᱸ ᱠᱚ ᱢᱮᱛᱟᱜ ᱠᱟᱱ ᱜᱮᱭᱟ᱾ ᱥᱟᱱᱛᱟᱲᱤ ᱯᱟᱹᱨᱥᱤ ᱛᱮᱫᱚ ᱱᱤᱛ ᱦᱟᱹᱵᱤᱡ ᱟᱯᱮᱞ ᱨᱮᱭᱟᱜ ᱧᱩᱛᱩᱢ ᱫᱚ ᱟᱹᱣᱨᱤ ᱟᱸᱡᱚᱢ ᱧᱟᱢ ᱦᱩᱭᱩᱜᱼᱟ, ᱚᱱᱟ ᱞᱮᱠᱟᱛᱮ ᱟᱯᱮᱞ ᱫᱚ ᱟᱯᱮᱞ ᱜᱮ ᱢᱮᱱ ᱦᱩᱭᱩᱜ ᱠᱟᱱᱟ᱾ ᱛᱟᱦᱚᱞᱮ ᱱᱚᱰᱮ ᱮᱱ ᱟᱯᱮᱞ, ᱢᱤᱫᱴᱟᱝ ᱟᱯᱮᱞ, ᱟᱨ ᱱᱚᱰᱮ ᱡᱩᱫᱤ ᱚᱞ ᱦᱩᱭᱩᱜᱼᱟ ᱫᱤ ᱮᱯᱮᱞ, ᱱᱚᱰᱮ ᱦᱚᱸ ᱢᱤᱫᱴᱟᱝ ᱟᱯᱮᱞ ᱨᱮᱭᱟᱜ ᱠᱟᱛᱷᱟ ᱜᱮ ᱵᱩᱡᱷᱟᱹᱜ ᱠᱟᱱᱟ᱾ ᱢᱮᱱᱠᱷᱟᱱ ᱱᱚᱰᱮ ᱫᱚ ᱚᱠᱟᱴᱟᱜ ᱟᱯᱮᱞ ᱱᱚᱣᱟ ᱵᱟᱝ ᱱᱤᱨᱫᱤᱥᱴᱚᱜ ᱠᱟᱱᱟ ᱥᱮ ᱵᱟᱝ ᱱᱤᱨᱤᱠᱚᱜ ᱠᱟᱱᱟ, ᱟᱨ ᱱᱚᱰᱮ ᱫᱚ ᱱᱤᱨᱤᱠᱚᱜ ᱠᱟᱱᱟ ᱱᱚᱣᱟ ᱫᱤ ᱟᱨᱴᱤᱠᱮᱞ ᱛᱮ, ᱟᱨ ᱱᱚᱣᱟ ᱮᱱ ᱟᱨᱴᱤᱠᱮᱞ ᱛᱮᱫᱚ ᱱᱚᱣᱟ ᱵᱟᱝ ᱱᱤᱨᱤᱠᱚᱜ ᱠᱟᱱᱟ᱾ ᱚᱱᱟ ᱦᱚᱛᱮᱡ ᱛᱮᱜᱮ ᱱᱚᱜᱼᱚ ᱱᱚᱣᱟ ᱤᱱᱰᱮᱯᱷᱤᱱᱟᱭᱤᱴ ᱟᱨ ᱰᱮᱯᱷᱤᱱᱟᱭᱤᱴ ᱨᱮᱭᱟᱜ ᱯᱷᱟᱨᱟᱠ ᱫᱚ ᱵᱩᱡᱷᱟᱹᱜ ᱠᱟᱱᱟ᱾ ᱛᱚ ᱱᱚᱜᱼᱚ ᱱᱚᱣᱟ ᱦᱩᱭᱱᱟ ᱱᱚᱣᱟ ᱟᱨᱴᱤᱠᱮᱞ ᱨᱮᱭᱟᱜ ᱠᱟᱛᱷᱟ᱾ ᱛᱚ ᱡᱟᱦᱟᱸ ᱠᱚᱜᱮ ᱱᱚᱰᱮ ᱪᱟᱨᱪᱟ ᱦᱩᱭᱮᱱ, ᱱᱚᱣᱟ ᱧᱮᱞ ᱠᱮᱫ ᱜᱮᱭᱟ ᱯᱮ ᱟᱨ ᱯᱮ ᱟᱸᱡᱚᱢ ᱠᱮᱫ ᱜᱮᱭᱟ ᱥᱮ ᱯᱮ ᱵᱩᱡᱷᱟᱹᱣ ᱫᱟᱲᱮᱭᱟᱫ ᱜᱮᱭᱟ᱾ ᱛᱚ ᱢᱟ ᱮᱱᱠᱷᱟᱱ ᱛᱤᱦᱤᱧ ᱫᱚ ᱱᱤᱱᱟᱹᱜ ᱜᱮ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾